ᱫᱚ ᱛᱟᱦᱮᱸ ᱠᱚᱜ ᱛᱟᱞᱟᱝ ᱢᱮ, ᱤᱧ ᱫᱚ ᱦᱟᱴ ᱠᱷᱚᱱᱤᱧ ᱦᱤᱡᱩᱜ ᱠᱟᱱᱟ, ᱦᱳᱭ᱾ ᱦᱟᱴᱮᱢ ᱥᱮᱱᱚᱜ ᱠᱟᱱᱟ? ᱦᱳᱭ, ᱟᱹᱞᱩ 1 ᱠᱤᱞᱳ ᱜᱟᱱᱤᱧ ᱟᱹᱜᱩᱭᱟ᱾ ᱦᱮᱸ, ᱯᱮᱸᱭᱟᱡᱽ ᱛᱟᱞᱟ ᱠᱤᱞᱳ ᱜᱟᱱ᱾ ᱦᱮᱸ, ᱨᱟᱹᱥᱩᱱ 10 ᱴᱟᱠᱟ ᱨᱮᱱᱟᱜ᱾ ᱤᱱᱟᱹ ᱛᱟᱭᱚᱢ ᱦᱟᱹᱠᱩ ᱠᱟᱹᱴᱤᱡ ᱤᱧ ᱟᱹᱜᱩ ᱛᱚᱨᱟ ᱟᱞᱟᱝᱟ᱾ ᱵᱟᱝᱟ ᱵᱟᱹᱵᱩ, ᱦᱮᱸ᱾ ᱛᱮᱦᱮᱧ ᱫᱚ ᱚᱠᱟ ᱥᱮᱱ ᱟᱞᱚᱢ ᱪᱟᱞᱟᱜ᱾ ᱵᱟᱹᱧ ᱥᱮᱱᱚᱜᱼᱟ? ᱵᱟᱝ᱾ ᱪᱮᱫᱟᱜ? ᱵᱟᱢ ᱵᱟᱲᱟᱭᱟ? ᱪᱮᱫ? ᱛᱮᱦᱮᱧ ᱯᱮᱲᱟ, ᱱᱟᱣᱟ ᱯᱮᱲᱟ ᱠᱚ ᱦᱤᱡᱩᱜ ᱞᱟᱹᱜᱤᱫ, ᱟᱢ ᱧᱮᱞ᱾ ᱱᱟᱣᱟ ᱯᱮᱲᱟ? ᱟᱫᱚ? ᱪᱮᱫ ᱠᱟᱛᱷᱟᱭᱮᱢ ᱞᱟᱹᱭ? ᱵᱟᱢ ᱵᱟᱲᱟᱭᱟ? ᱤᱧ ᱞᱟᱹᱭ ᱞᱮᱭᱟ ᱢᱮ ᱫᱚ ᱟᱹᱭᱩᱵ ᱵᱮᱲᱟ᱾ ᱱᱟᱣᱟ ᱯᱮᱲᱟ? ᱦᱳᱭ᱾ ᱯᱩᱨᱟᱹ ᱠᱚ ᱱᱟᱣᱟ ᱜᱮ? ᱯᱩᱨᱟᱹ ᱱᱟᱣᱟ᱾ ᱛᱤᱥ ᱦᱚᱸ ᱱᱚᱰᱮ ᱵᱟᱠᱚ ᱦᱮᱡ ᱟᱠᱟᱱᱟ? ᱦᱮᱸ? ᱦᱮᱸ, ᱟᱫᱚ ᱪᱮᱫ ᱠᱚ ᱪᱤᱠᱟᱹᱭᱟ ᱦᱮᱡ ᱠᱟᱛᱮ? ᱪᱮᱫ ᱠᱚ ᱪᱤᱠᱟᱹᱭᱟ? ᱦᱮᱸ? ᱟᱢ ᱠᱚ ᱧᱮᱞ ᱤᱫᱤ ᱢᱮᱭᱟ᱾ ᱟᱫᱚ ᱵᱟᱯᱞᱟ ᱫᱤᱱ ᱞᱮ ᱴᱷᱤᱠᱟ᱾ ᱚᱦᱚ᱾ ᱵᱟᱯᱞᱟ ᱢᱮᱭᱟᱞᱮ᱾ ᱟᱪᱪᱷᱟ, ᱟᱪᱪᱷᱟ, ᱟᱪᱪᱷᱟ᱾ ᱵᱩᱡᱷᱟᱹᱣ ᱠᱮᱜ ᱟᱹᱧ, ᱵᱩᱡᱷᱟᱹᱣ ᱠᱮᱜ ᱟᱹᱧ᱾ ᱟᱫᱚ ᱛᱚᱵᱮ ᱵᱟᱹᱧ ᱪᱟᱞᱟᱜᱼᱟ? ᱵᱟᱝᱟ, ᱦᱮᱸ? ᱟᱞᱚᱢ ᱪᱟᱞᱟᱜᱼᱟ᱾ ᱵᱟᱹᱧ ᱪᱟᱞᱟᱜᱼᱟ? ᱚᱱᱟ ᱵᱮᱜᱽ ᱠᱚ᱾ ᱦᱮᱸ᱾ ᱚᱱᱛᱮ ᱪᱮᱫ ᱜᱟᱹᱰᱤ ᱥᱟᱰᱮ ᱠᱟᱱᱟ? ᱦᱚᱸ, ᱜᱟᱹᱰᱤ ᱥᱟᱰᱮᱭᱮᱱᱟ᱾ ᱯᱟᱞᱮ ᱠᱚ ᱦᱮᱡ ᱮᱱᱟ᱾ ᱦᱮᱸ? ᱦᱮᱡ ᱮᱱᱟ ᱠᱚ ᱯᱟᱞᱮ᱾ ᱦᱮᱡ ᱮᱱᱟ ᱠᱚ᱾ ᱢᱟ, ᱫᱩᱲᱩᱵ ᱵᱤᱱ᱾ ᱟᱪᱪᱷᱟ, ᱴᱷᱤᱠ ᱜᱮᱭᱟ᱾ ᱪᱮᱞᱮ ᱠᱚ ᱥᱮᱴᱮᱨᱚᱜ ᱠᱟᱱᱟ ᱥᱮ ᱵᱟᱝᱟ ᱱᱚᱣᱟ ᱠᱚᱨᱮ? ᱛᱤᱨᱩᱵ ᱢᱮ᱾ ᱦᱮᱸ? ᱛᱤᱨᱩᱵ ᱢᱮ᱾ ᱪᱮᱫᱟᱜ? ᱱᱩᱭ ᱫᱚ ᱚᱠᱚᱭ ᱠᱟᱱᱟ? ᱟᱹᱵᱤᱱ ᱫᱚ ᱚᱠᱚᱭ ᱠᱩᱲᱤ ᱨᱤᱱ ᱫᱚ? ᱟᱡ ᱫᱟᱹᱭ ᱠᱟᱱᱟ ᱵᱤᱱ? ᱵᱟᱝ᱾ ᱚ ᱦᱚᱸ, ᱱᱩᱭ ᱫᱚ ᱨᱟᱭᱵᱟᱨ ᱵᱩᱰᱷᱤ ᱠᱟᱱᱟ᱾ ᱨᱟᱭᱵᱟᱨ ᱵᱩᱰᱷᱤ᱾ ᱵᱟᱝ, ᱵᱟᱝ᱾ ᱟᱫᱚ? ᱟᱡ ᱢᱟᱨᱟᱝ ᱟᱭᱳ? ᱵᱟᱝᱟ᱾ ᱛᱚᱵᱮ ᱟᱡ ᱦᱚᱯᱚᱱ ᱟᱭᱳ? ᱵᱟᱝᱟ᱾ ᱟᱡ ᱫᱟᱹᱭ? ᱵᱟᱝᱟ, ᱵᱟᱝ᱾ ᱟᱡ ᱜᱚᱲᱚᱢ ᱵᱩᱰᱷᱤ? ᱵᱟᱝᱟ, ᱤᱧ ᱫᱚ ᱦᱟᱹᱱᱤ ᱠᱟᱹᱱᱟᱹᱧ, ᱦᱟᱹᱱᱤ᱾ ᱦᱟᱹᱱᱤ? ᱦᱟᱹᱱᱤ ᱢᱮᱱ ᱫᱚ ᱚᱠᱚᱭ? ᱦᱟᱹᱱᱤ ᱢᱮᱱ ᱫᱚ ᱚᱠᱚᱭ? ᱢᱮᱱᱤᱡ, ᱢᱮᱱᱤᱡ᱾ ᱢᱮᱱᱤᱡ᱾ ᱢᱮᱱ ᱢᱟ ᱡᱚᱛᱚ ᱜᱮᱠᱚ ᱢᱮᱱᱟ, ᱟᱫᱚ ᱚᱠᱚᱭ ᱫᱚ ᱵᱟᱭ ᱢᱮᱱᱟ᱾ ᱚᱠᱚᱭ ᱢᱟᱥᱮ? ᱤᱧ ᱜᱮ ᱩᱱᱤ ᱠᱩᱲᱤ ᱫᱚ᱾ ᱦᱮᱸ᱾ ᱟᱨ ᱤᱧ ᱵᱟᱠᱷᱨᱟ ᱜᱮ ᱡᱟᱶᱟᱭᱤᱧ ᱯᱟᱱᱛᱮᱜ ᱠᱟᱱ, ᱢᱮᱱᱫᱚ ᱡᱟᱶᱟᱭ ᱥᱤᱞᱮᱠᱥᱚᱱ᱾ ᱟᱢ ᱜᱮ ᱵᱟ? ᱦᱳᱭ, ᱦᱳᱭ᱾ ᱚᱦᱚ᱾ ᱮᱭᱟ᱾ ᱪᱮᱫ? ᱚᱠᱟ ᱞᱮᱠᱟᱱ ᱠᱚ ᱮᱢ ᱦᱚᱦᱚ ᱠᱟᱜ ᱠᱚᱣᱟ ᱢᱟᱥᱮ? ᱟᱡ ᱜᱮ ᱦᱮᱡ ᱟᱠᱟᱱ ᱫᱚ᱾ ᱮ ᱵᱟ᱾ ᱦᱮᱸ᱾ ᱟᱹᱰᱤ ᱵᱷᱟᱹᱜᱤ ᱠᱟᱛᱷᱟ᱾ ᱟᱹᱰᱤ ᱵᱷᱟᱹᱜᱤ ᱠᱟᱛᱷᱟ᱾ ᱟᱹᱰᱤ ᱵᱷᱟᱹᱜᱤ ᱠᱟᱛᱷᱟ᱾ ᱪᱤᱠᱟᱹᱛᱮ? ᱴᱷᱤᱠ ᱜᱮᱭᱟᱭ ᱠᱩᱲᱤ ᱫᱚ᱾ ᱚᱦᱚ, ᱱᱮᱛᱟᱨ ᱢᱟ ᱡᱟᱢᱟᱱᱟ ᱵᱚᱫᱚᱞ ᱟᱠᱟᱱᱟ᱾ ᱦᱮᱸ, ᱦᱳᱭ, ᱦᱳᱭ᱾ ᱡᱩᱜᱽ ᱵᱚᱫᱚᱞ ᱟᱠᱟᱱᱟ᱾ ᱱᱮᱛᱟᱨ ᱫᱚ ᱡᱟᱶᱟᱭ ᱠᱚᱲᱟ ᱵᱟᱹᱦᱩ ᱚᱲᱟᱜ ᱠᱚ ᱥᱮᱱᱚᱜ ᱛᱟᱦᱮᱸᱫ᱾ ᱦᱳᱭ᱾ ᱱᱮᱛᱟᱨ ᱩᱞᱴᱟᱹ᱾ ᱩᱞᱴᱟᱹ᱾ ᱵᱟᱹᱦᱩ ᱡᱟᱶᱟᱭ ᱚᱲᱟᱜ ᱮ ᱦᱤᱡᱩᱜ ᱠᱟᱱᱟ, ᱵᱟᱝ? ᱦᱮᱸ? ᱤᱧ ᱫᱚ ᱤᱧ ᱛᱮᱜᱮ ᱡᱟᱶᱟᱭᱤᱧ ᱵᱟᱪᱷᱟᱣ ᱡᱚᱝᱟ᱾ ᱟᱪᱪᱷᱟ, ᱵᱟᱠᱷᱟᱡ ᱪᱤᱠᱟᱹᱢ ᱴᱷᱤᱠᱟᱹᱭᱟ ᱚᱠᱚᱭ ᱪᱚᱨᱚᱠᱟᱭ ᱵᱟᱭ ᱪᱚᱨᱚᱠᱟᱭ, ᱵᱟᱝ? ᱦᱳᱭ᱾ ᱦᱮᱸ? ᱡᱩᱜᱽ ᱵᱚᱫᱚᱞ ᱥᱟᱞᱟᱜ ᱛᱮ ᱡᱚᱛᱚᱱᱟᱜ ᱵᱚᱫᱚᱞ ᱟᱠᱟᱱᱟ, ᱦᱮᱸ? ᱟᱫᱚ ᱦᱳᱭ, ᱚᱱᱟ ᱢᱟ ᱴᱷᱤᱠ ᱠᱟᱛᱷᱟ᱾ ᱟᱫᱚ ᱚᱲᱟᱜ ᱦᱚᱲ ᱠᱚ ᱦᱤᱡᱩᱜ ᱠᱟᱛᱷᱟ᱾ ᱚᱲᱟᱜ ᱦᱚᱲ ᱫᱚ ᱩᱱᱠᱩᱣᱟᱜ ᱠᱩᱥᱤ ᱛᱮᱫᱚ ᱤᱧ ᱫᱚ ᱵᱟᱹᱧ ᱠᱩᱥᱤᱜᱼᱟ᱾ ᱚ, ᱚᱱᱟ ᱠᱷᱟᱹᱛᱤᱨ ᱵᱟ? ᱦᱳᱭ᱾ ᱟᱢ ᱡᱷᱚᱛᱚᱢ ᱯᱷᱟᱭᱱᱟᱞᱟ, ᱦᱳᱭ᱾ ᱤᱱᱟᱹ ᱛᱟᱭᱚᱢ ᱚᱲᱟᱜ ᱦᱚᱲᱮᱢ ᱵᱷᱮᱡᱟ ᱠᱚᱣᱟ᱾ ᱦᱳᱭ᱾ ᱦᱳᱭ, ᱱᱟᱯᱟᱭ ᱜᱮ, ᱱᱟᱯᱟᱭ ᱜᱮ᱾ ᱮ ᱵᱟ, ᱟᱹᱰᱤ ᱱᱟᱯᱟᱭ ᱠᱟᱛᱷᱟ, ᱟᱹᱰᱤ ᱱᱟᱯᱟᱭ᱾ ᱟᱹᱰᱤ ᱱᱟᱯᱟᱭ᱾ ᱟᱫᱚ ᱥᱩᱴ ᱵᱩᱴ ᱢᱮᱱᱫᱚ ᱪᱮᱫ, ᱪᱟᱹᱠᱨᱤ ᱠᱟᱜᱼᱟᱭ? ᱦᱳᱭ᱾ ᱪᱟᱹᱠᱨᱤ ᱵᱟ? ᱪᱟᱹᱠᱨᱤ ᱵᱟ? ᱚ, ᱟᱹᱰᱤ ᱵᱮᱥ ᱠᱟᱛᱷᱟ, ᱟᱹᱰᱤ ᱵᱮᱥ ᱠᱟᱛᱷᱟ᱾ ᱪᱟᱹᱠᱨᱤ? ᱦᱳᱭ᱾ ᱦᱳᱭ᱾ ᱟᱫᱚ ᱡᱟᱶᱟᱭ ᱥᱤᱞᱮᱠᱥᱚᱱ ᱫᱚ ᱪᱮᱫ ᱞᱟᱹᱠᱛᱤ ᱯᱟᱲᱟᱣᱮᱱ ᱛᱮ? ᱤᱧ? ᱦᱮᱸ᱾ ᱦᱟᱺᱰᱤ ᱠᱟᱹᱡ ᱡᱟᱫᱟ ᱫᱷᱟᱨᱟᱧ ᱧᱩᱭ ᱜᱮᱭᱟ᱾ ᱟᱪᱪᱷᱟ᱾ ᱟᱫᱚ ᱠᱟᱹᱴᱤᱡ ᱤᱧ ᱵᱮᱡ ᱧᱚᱜ ᱜᱮᱭᱟ᱾ ᱦᱮᱸ᱾ ᱵᱮᱡ ᱠᱚ ᱥᱟᱯᱷᱟ ᱡᱩᱫᱤᱢ ᱜᱟᱱᱚᱜᱼᱟ, ᱛᱚᱵᱮ ᱫᱚᱧ ᱥᱤᱞᱮᱠᱥᱚᱱ ᱢᱮᱭᱟ᱾ ᱦᱟᱺᱰᱤ ᱡᱟᱫᱟ ᱜᱮᱢ ᱧᱩᱭᱟ? ᱵᱮᱡ ᱧᱚᱜ ᱜᱮᱭᱟ? ᱦᱳᱭ᱾ ᱵᱮᱡ ᱥᱟᱯᱷᱟ ᱵᱟᱠᱷᱨᱟ ᱡᱟᱶᱟᱭ ᱥᱤᱞᱮᱠᱥᱚᱱ? ᱦᱳᱭ᱾ ᱟᱞᱟ, ᱟᱞᱟ, ᱟᱞᱟ᱾ ᱦᱮᱸ? ᱨᱮᱵᱮᱱ ᱠᱚᱜ ᱢᱮ᱾ ᱪᱮᱫᱟᱜ? ᱫᱚᱢᱮ ᱠᱤᱥᱟᱹᱬᱟ ᱯᱩᱭᱥᱟᱹ ᱢᱮᱱᱟᱜ ᱛᱟᱭᱟ᱾ ᱟᱫᱚ ᱵᱮᱡ ᱮ ᱥᱟᱯᱷᱟ ᱦᱚᱪᱚᱧ ᱫᱚ᱾ ᱮ ᱵᱟ, ᱤᱱᱟᱹᱜ ᱜᱷᱟᱹᱲᱤᱡ ᱨᱮ ᱵᱟᱢ ᱥᱟᱯᱷᱟ ᱫᱟᱲᱮᱭᱟᱜᱼᱟ? ᱟᱨ ᱤᱱᱟᱹᱜ ᱵᱟᱠᱷᱨᱟ᱾ ᱟᱨ ᱢᱤᱫᱴᱤᱡ ᱠᱟᱛᱷᱟ᱾ ᱟᱨᱦᱚᱸ? ᱦᱳᱭ᱾ ᱦᱮᱸ᱾ ᱤᱧ ᱥᱮ, ᱦᱮᱸ, ᱡᱟᱹᱥᱛᱤ ᱧᱚᱜ ᱫᱟᱠᱟᱧ ᱡᱚᱢ ᱞᱮᱠᱷᱟᱱ, ᱦᱮᱸ, ᱞᱟᱡ ᱠᱷᱟᱨᱟᱯᱚᱜ ᱛᱤᱧᱟ᱾ ᱦᱮᱸ᱾ ᱟᱨᱤᱧ ᱜᱟᱹᱥᱤᱡ ᱜᱮᱭᱟ᱾ ᱟᱪᱪᱷᱟ᱾ ᱟᱹᱰᱤ ᱰᱷᱟᱝ᱾ ᱦᱮᱸ᱾ ᱚᱱᱟ ᱴᱷᱮᱞᱟᱣ ᱥᱟᱦᱟ ᱦᱩᱭᱟᱢᱟ᱾ ᱴᱷᱮᱞᱟᱣ ᱥᱟᱦᱟ ᱦᱩᱭᱩᱜᱼᱟ? ᱮᱭ, ᱜᱟᱹᱥᱤᱡ ᱫᱚ ᱪᱤᱠᱟᱹᱛᱮᱢ ᱴᱷᱮᱞᱟᱣ ᱥᱟᱦᱟᱭᱟ? ᱮ ᱵᱟ, ᱦᱮᱸ? ᱤᱱᱟᱹ ᱢᱤᱫ ᱜᱷᱟᱹᱲᱤᱡ ᱞᱟᱹᱜᱤᱫ ᱵᱟᱢ ᱴᱷᱮᱞᱟᱣ ᱥᱟᱦᱟ ᱫᱟᱲᱮᱭᱟᱜᱼᱟ? ᱢᱤᱫ ᱜᱷᱟᱹᱲᱤᱡ? ᱦᱳᱭ᱾ ᱢᱤᱫ ᱜᱷᱟᱹᱲᱤᱡ ᱦᱩᱭᱮᱱ, ᱫᱤᱱ ᱥᱟᱨᱟ ᱦᱩᱭᱮᱱ, ᱚᱱᱟ ᱫᱚ ᱧᱮᱞ ᱧᱟᱢᱟ ᱛᱚ ᱵᱟᱢ ᱴᱷᱮᱞᱟᱣ ᱥᱟᱦᱟᱭ᱾ ᱯᱩᱭᱥᱟᱹ ᱢᱮᱱᱟᱜ ᱛᱤᱧᱟ᱾ ᱯᱩᱭᱥᱟᱹ ᱢᱮᱱᱟᱜ᱾ ᱟᱫᱚ ᱯᱩᱭᱥᱟᱹ ᱠᱚ, ᱦᱮᱸ, ᱦᱟᱯᱮ, ᱦᱟᱯᱮ, ᱦᱟᱯᱮ᱾ ᱟᱨ ᱱᱤᱭᱟᱹ ᱠᱟᱹᱢᱤ ᱥᱮ ᱟᱨᱦᱚᱸ ᱢᱮᱱᱟᱜᱼᱟ? ᱟᱨᱦᱚᱸ ᱢᱮᱱᱟᱜᱼᱟ ᱟᱹᱰᱤ ᱜᱟᱱ᱾ ᱟᱨᱦᱚᱸ? ᱦᱮᱸ, ᱪᱟᱞᱟᱣ ᱟᱛᱮ ᱚᱱᱟ ᱫᱚᱧ ᱞᱟᱹᱭᱟ᱾ ᱪᱟᱞᱟᱣ ᱟᱛᱮ? ᱢᱟᱱᱮ ᱵᱟᱨᱭᱟ ᱫᱚ ᱢᱮᱱ ᱠᱟᱹᱢᱤ ᱵᱟ? ᱦᱳᱭ, ᱚᱱᱟ ᱯᱩᱨᱟᱹ ᱢᱮᱱᱟᱜᱼᱟ᱾ ᱱᱤᱭᱟᱹ ᱡᱩᱫᱤ ᱥᱤᱞᱮᱠᱥᱚᱱ ᱦᱩᱭᱩᱜᱼᱟ, ᱟᱫᱚ ᱦᱟᱱᱟ ᱠᱚ ᱦᱟᱸᱜ ᱮᱢ ᱞᱟᱹᱭᱟ᱾ ᱦᱳᱭ᱾ ᱦᱮᱸ? ᱟᱨ ᱡᱟᱹᱯᱤᱫ ᱨᱮ ᱱᱟᱥᱮᱱᱟᱜ ᱤᱧ ᱩᱫᱩᱨ ᱧᱚᱜ ᱜᱮᱭᱟ᱾ ᱩᱫᱩᱨ, ᱦᱳᱭ᱾ ᱩᱫᱩᱨ, ᱩᱫᱩᱨ ᱦᱚᱸ ᱟᱴᱠᱟᱣ ᱦᱩᱭᱩᱜᱼᱟ ᱥᱮ ᱪᱮᱫ? ᱟᱴᱠᱟᱣ ᱦᱩᱭᱩᱜᱼᱟ᱾ ᱚᱱᱟ ᱦᱚᱸ ᱴᱷᱮᱞᱟᱣ ᱥᱟᱦᱟ ᱦᱩᱭᱩᱜᱼᱟ᱾ ᱚᱱᱟ ᱴᱷᱮᱞᱟᱣ ᱥᱟᱦᱟ ᱦᱩᱭᱩᱜᱼᱟ᱾ ᱡᱚᱠᱷᱚᱱ ᱡᱮᱢᱛᱤ ᱟᱞᱚ ᱥᱟᱰᱮ ᱢᱟ᱾ ᱩᱫᱩᱨ ᱫᱚ ᱤᱭᱟᱹ, ᱚᱱᱟ ᱫᱚ ᱥᱩᱭᱤᱪ ᱢᱮᱱᱟᱜᱼᱟ ᱵᱟᱦᱨᱮ ᱨᱮ, ᱡᱮ ᱥᱩᱭᱤᱪ ᱤᱧ ᱚᱛᱟ ᱜᱚᱫ ᱠᱟᱜᱼᱟ, ᱩᱫᱩᱨ ᱵᱚᱱᱫᱚᱜᱼᱟ᱾ ᱮ ᱵᱟ, ᱟᱡ ᱡᱚᱠᱷᱚᱱᱮ ᱡᱟᱹᱯᱤᱫᱟ, ᱦᱮᱸ, ᱟᱢ ᱫᱚ ᱟᱞᱚᱢ ᱡᱟᱹᱯᱤᱫᱟ᱾ ᱟᱪᱪᱷᱟ᱾ ᱟᱡ ᱡᱟᱹᱯᱤᱫ ᱠᱟᱱᱟ, ᱢᱩ ᱛᱟᱭ ᱱᱚᱝᱠᱟᱢ ᱞᱤᱵᱟ᱾ ᱦᱮᱸ᱾ ᱵᱚᱱᱫᱚᱜ ᱛᱟᱭᱟ᱾ ᱟᱪᱪᱷᱟ, ᱵᱚᱱᱫᱚᱜ ᱟᱭ, ᱚᱱᱟ ᱢᱟ ᱴᱷᱤᱠ ᱠᱟᱛᱷᱟ, ᱵᱚᱱᱫ ᱮᱱᱟ᱾ ᱟᱨᱦᱚᱸᱭ ᱮᱵᱷᱮᱱ, ᱟᱨᱦᱚᱸᱭ ᱡᱟᱹᱯᱤᱫᱟ, ᱟᱨᱦᱚᱸᱭ ᱩᱫᱩᱨᱟ, ᱟᱨᱦᱚᱸᱭ ᱞᱟᱹᱭ, ᱢᱮᱱᱫᱚ ᱤᱧ ᱫᱚ ᱫᱤᱱ ᱥᱟᱨᱟ, ᱧᱤᱫᱟᱹ ᱥᱟᱨᱟ ᱡᱟᱹᱯᱤᱫ ᱜᱮ ᱵᱟᱹᱧ ᱡᱟᱹᱯᱤᱫ᱾ ᱯᱩᱭᱥᱟᱹ ᱵᱟᱝ᱾ ᱟᱨ ᱚᱱᱟ ᱜᱟᱹᱥᱤ ᱴᱷᱮᱞᱟᱣ ᱥᱟᱦᱟ ᱵᱟᱠᱷᱨᱟ ᱛᱮᱢᱟ ᱟᱡ ᱯᱟᱸᱡᱟ ᱦᱩᱭᱩᱜᱼᱟ᱾ ᱯᱟᱸᱡᱟ ᱦᱩᱭᱩᱜᱼᱟ ᱥᱮ? ᱦᱮᱸ, ᱱᱤᱦᱟᱹᱛ ᱜᱮ, ᱟᱪᱪᱷᱟ, ᱱᱤᱦᱟᱹᱛ᱾ ᱵᱮᱡ ᱵᱟᱠᱷᱨᱟ ᱦᱚᱸ ᱯᱟᱸᱡᱟ ᱦᱩᱭᱩᱜᱼᱟ᱾ ᱦᱟᱺᱰᱤ ᱚᱠᱟ ᱠᱚᱨᱮ ᱧᱩᱭᱟ? ᱟᱪᱪᱷᱟ, ᱡᱟᱹᱯᱤᱫ ᱡᱚᱠᱷᱟᱜ ᱠᱚᱭᱚᱜ ᱠᱟᱛᱮᱱ ᱦᱚᱨᱦᱚ ᱦᱩᱭᱩᱜᱼᱟ᱾ ᱛᱚᱵᱮ ᱤᱧ ᱫᱩᱧ ᱡᱟᱹᱯᱤᱫᱟ ᱛᱤᱱ? ᱟᱨ ᱯᱟᱱ ᱡᱟᱹᱥᱛᱤ ᱧᱚᱜ ᱤᱧ ᱡᱚᱢᱟ᱾ ᱟᱪᱪᱷᱟ᱾ ᱚᱠᱟᱨᱤᱧ ᱛᱷᱩᱭᱟ, ᱛᱷᱩ ᱡᱟᱭᱜᱟ ᱯᱩᱨᱟᱹ ᱥᱟᱯᱷᱟ ᱦᱩᱭᱩᱜᱼᱟ᱾ ᱦᱮᱸ᱾ ᱢᱟᱱᱮ ᱛᱷᱩ ᱟᱞᱚ ᱥᱮᱴᱮᱨᱚᱜ ᱢᱟ᱾ ᱦᱳᱭ᱾ ᱛᱷᱩ ᱢᱟᱲᱟᱝ ᱨᱮ ᱤᱧ ᱚᱱᱟ ᱵᱚᱞ ᱠᱚ ᱥᱟᱵ ᱞᱮᱠᱟ ᱫᱚᱱ ᱠᱟᱛᱮᱱ ᱠᱮᱪ ᱦᱩᱭᱩᱜᱼᱟ᱾ ᱦᱳᱭ᱾ ᱦᱮᱸ? ᱟᱢ ᱫᱚᱢ ᱫᱟᱲᱮᱭᱟᱜ ᱜᱮᱭᱟ᱾ ᱵᱚᱞ ᱠᱷᱮᱞ ᱨᱮ ᱥᱮᱱ ᱵᱚᱞᱤᱧ ᱥᱟᱵᱮᱜᱼᱟ᱾ ᱱᱚᱣᱟ ᱫᱚ ᱵᱚᱞ ᱠᱷᱮᱞ ᱫᱚ ᱵᱟᱝ ᱠᱟᱱᱟ, ᱛᱷᱩ ᱠᱟᱱᱟ᱾ ᱱᱟᱥᱮᱱᱟᱜ ᱡᱩᱫᱤ ᱚᱠᱛᱚ ᱦᱟᱱᱛᱮ ᱱᱟᱛᱮᱜᱼᱟ, ᱚᱛ ᱨᱮ ᱧᱩᱨᱩᱜᱼᱟ, ᱤᱧ ᱫᱚᱱ ᱵᱟᱲᱟ ᱛᱮ ᱮᱠᱷᱮᱱᱟᱜ ᱤᱧ ᱱᱟᱝᱠᱟ᱾ ᱪᱮᱫ? ᱟᱹᱵᱤᱱ ᱨᱚᱯᱚᱲ ᱵᱤᱱ, ᱡᱟᱦᱟᱱᱟᱜ ᱜᱮ ᱪᱤᱠᱟᱹ ᱟᱠᱟᱱ, ᱦᱟᱯᱮ, ᱢᱤᱫ ᱰᱚᱸᱰᱮᱠ ᱤᱧ ᱦᱤᱡᱩᱜ ᱠᱟᱱᱟ᱾ ᱦᱤᱡᱩᱜ ᱟᱢ ᱛᱚ? ᱢᱤᱫ ᱰᱚᱸᱰᱮᱠ ᱤᱧ ᱦᱤᱡᱩᱜ ᱠᱟᱱᱟ᱾ ᱚᱠᱟᱛᱮ ᱫᱟᱹᱲ ᱠᱮᱜᱼᱟ? ᱚᱠᱟᱛᱮ ᱫᱟᱹᱲ ᱠᱮᱜᱼᱟ? ᱦᱮᱸ? ᱚᱠᱟᱛᱮ ᱫᱟᱹᱲ ᱠᱮᱜᱼᱟ? ᱚᱲᱟᱜ ᱮ ᱪᱟᱞᱟᱣ ᱠᱟᱱᱟ᱾ ᱟᱪᱪᱷᱟ, ᱦᱤᱡᱩᱜᱼᱟ, ᱦᱤᱡᱩᱜᱼᱟ᱾ ᱦᱮᱸ, ᱦᱤᱡᱩᱜᱼᱟ᱾ ᱟᱹᱵᱤᱱ ᱫᱚ ᱟᱞᱚᱵᱤᱱ ᱵᱮᱥᱛᱚᱜᱼᱟ ᱥᱮ᱾ ᱤᱧᱤᱡ ᱜᱤᱫᱽᱨᱟᱹ ᱫᱚ ᱵᱟᱭ ᱚᱱᱠᱟᱱᱟ, ᱡᱷᱚᱛᱚ ᱠᱟᱹᱢᱤ ᱨᱮᱜᱮ ᱯᱩᱨᱟᱹ ᱯᱷᱟᱥᱴ᱾ ᱟᱪᱪᱷᱟ, ᱟᱪᱪᱷᱟ᱾ ᱦᱳᱭ, ᱢᱤᱫᱴᱟᱝ ᱠᱟᱹᱢᱤ ᱨᱮᱦᱚᱸ ᱯᱷᱮᱞ ᱫᱚ ᱵᱟᱝᱟ, ᱡᱷᱚᱛᱚ ᱠᱟᱹᱢᱤ ᱨᱮᱜᱮ ᱯᱷᱟᱥᱴ᱾ ᱦᱮᱸ? ᱦᱮᱸ? ᱪᱮᱫ? ᱦᱮᱸ? ᱦᱮᱸ? ᱪᱮᱫ? ᱤᱧ ᱡᱩᱫᱤᱧ ᱛᱟᱦᱮᱱᱟ, ᱟᱢ ᱦᱟᱸᱜ ᱱᱩᱭ ᱴᱷᱮᱱᱮᱢ ᱵᱟᱯᱞᱟ ᱜᱚᱫ ᱠᱟᱹᱧᱟ, ᱵᱩᱡᱷᱟᱹᱣ ᱥᱮ? ᱦᱮᱸ? ᱚᱱᱟ ᱜᱟᱹᱪᱷᱤ ᱮᱢ ᱴᱷᱮᱞᱟᱣ ᱦᱚᱪᱚᱭᱤᱧᱟ, ᱟᱨᱦᱚᱸ ᱛᱷᱩᱢ ᱠᱮᱪ ᱦᱚᱪᱚᱭᱤᱧᱟ, ᱟᱨᱦᱚᱸ ᱩᱫᱩᱨ ᱵᱚᱱᱫ ᱦᱚᱪᱚ ᱦᱩᱭᱩᱜᱼᱟ, ᱟᱨᱦᱚᱸ ᱵᱮᱡ ᱥᱟᱯᱷᱟ ᱦᱩᱭᱩᱜᱼᱟ᱾ ᱚᱱᱟ ᱠᱷᱟᱹᱛᱤᱨ ᱤᱧ ᱫᱩᱧ ᱧᱤᱨᱩᱜ ᱠᱟᱱᱟ ᱡᱟᱦᱟᱸ ᱥᱮᱱ ᱜᱮ, ᱤᱧ ᱫᱚ ᱟᱫᱚ ᱵᱟᱹᱧ ᱛᱟᱦᱮᱱᱟ ᱱᱚᱣᱟ ᱚᱲᱟᱜ ᱨᱮ᱾ ᱮ ᱵᱟᱵᱟ, ᱮ ᱵᱟᱵᱟ, ᱮ ᱵᱟᱵᱟ, ᱢᱟᱥᱮ, ᱩᱱᱤ ᱜᱤᱫᱽᱨᱟᱹ ᱫᱚ ᱪᱟᱞᱟᱣ ᱮᱱᱟᱭ᱾ ᱪᱟᱞᱟᱣ ᱮᱱᱟᱭ᱾ ᱪᱟᱞᱟᱣ ᱮᱱᱟᱭ᱾ ᱪᱟᱞᱟᱣ ᱮᱱᱟᱭ᱾ ᱪᱟᱞᱟᱣ ᱮᱱᱟᱭ᱾ ᱢᱮᱱᱫᱚ ᱪᱟᱞᱟᱣ ᱮᱱᱟᱭ᱾ ᱪᱟᱞᱟᱣ ᱮᱱᱟᱭ᱾ ᱴᱷᱤᱠ ᱜᱮᱭᱟ, ᱪᱟᱞᱟᱣ ᱦᱚᱪᱚᱱᱟᱜᱼᱟ, ᱪᱤᱱᱛᱟᱹ ᱵᱟᱹᱱᱩᱜᱼᱟ᱾ ᱱᱩᱭ ᱜᱟᱹᱥᱤᱡ ᱴᱷᱮᱞᱟᱣ ᱠᱷᱟᱹᱛᱤᱨ ᱚᱲᱟᱜ ᱠᱷᱚᱱᱮ ᱧᱤᱨᱩᱜ ᱠᱟᱱᱟ᱾ ᱵᱟᱵᱟᱨᱮ, ᱠᱚᱲᱟ ᱠᱟᱱᱟᱭ᱾ ᱜᱟᱹᱥᱤᱡ ᱢᱤᱫᱴᱤᱡ ᱵᱟᱭ ᱴᱷᱮᱞᱟᱣ ᱫᱟᱲᱮᱭᱟᱜᱼᱟ᱾ ᱪᱤᱞᱤ ᱠᱚᱲᱟ ᱱᱩᱭ ᱫᱚ? ᱱᱩᱭ ᱠᱷᱚᱱ ᱟᱨᱦᱚᱸ ᱠᱚᱲᱟᱧ ᱧᱟᱢ ᱠᱚᱣᱟ, ᱟᱨᱦᱚᱸ ᱮᱴᱟᱜ ᱨᱮᱧ ᱥᱤᱞᱮᱠᱥᱚᱱ ᱫᱟᱲᱮᱭᱟᱠᱚᱣᱟ᱾ ᱧᱟᱢ ᱠᱚᱵᱤᱱ᱾ ᱟᱪᱪᱷᱟ, ᱴᱷᱤᱠ ᱜᱮᱭᱟ᱾ ᱦᱮᱸ᱾ ᱟᱹᱵᱤᱱᱤᱡ ᱦᱚᱯᱚᱱ ᱴᱷᱮᱱ ᱜᱤᱧ ᱡᱟᱶᱟᱭᱚᱜᱼᱟ, ᱦᱮᱸ? ᱢᱮᱱᱠᱷᱟᱱ ᱟᱹᱵᱤᱱ ᱦᱚᱸ ᱛᱟᱦᱮᱸ ᱦᱩᱭ ᱟᱵᱤᱱᱟ᱾ ᱟᱹᱞᱤᱧ ᱦᱚᱸ? ᱦᱳᱭ᱾ ᱪᱮᱫᱟᱜ? ᱚᱱᱟ ᱴᱷᱮᱞᱟᱣ ᱠᱟᱹᱢᱤᱴᱟᱜ ᱟᱹᱵᱤᱱ ᱵᱤᱱ ᱠᱚᱨᱟᱣᱟ, ᱟᱨ ᱵᱟᱫ ᱵᱟᱹᱠᱤ ᱠᱟᱹᱢᱤ ᱫᱚ ᱦᱚᱯᱚᱱ ᱢᱮ ᱠᱚᱨᱟᱣᱟᱭ᱾ ᱵᱟᱝᱟ, ᱟᱹᱞᱤᱧ ᱫᱚ ᱢᱮᱫ ᱛᱮᱦᱚᱸ ᱵᱟᱹᱞᱤᱧ ᱧᱮᱧᱮᱞᱟ ᱟᱨ ᱫᱟᱲᱮ ᱠᱚᱦᱚᱸ ᱠᱚᱢ ᱪᱟᱵᱟᱭ ᱛᱟᱹᱞᱤᱧᱟ᱾ ᱪᱤᱱᱛᱟᱹ ᱵᱟᱹᱱᱩᱜᱼᱟ, ᱪᱤᱱᱛᱟᱹ ᱵᱟᱹᱱᱩᱜᱼᱟ᱾ ᱦᱮᱸ? ᱪᱚᱥᱢᱟᱧ ᱠᱤᱨᱤᱧ ᱟᱹᱵᱤᱱᱟ᱾ ᱪᱚᱥᱢᱟ? ᱵᱟᱝᱟ, ᱱᱚᱣᱟ ᱵᱚᱭᱮᱥ ᱨᱮ ᱪᱚᱥᱢᱟ ᱦᱚᱸ ᱵᱟᱭ ᱠᱟᱹᱢᱤᱭᱟ᱾ ᱵᱟᱭ ᱠᱟᱹᱢᱤᱭᱟ? ᱵᱟᱭ ᱠᱟᱹᱢᱤᱭᱟ᱾ ᱟᱪᱪᱷᱟ, ᱴᱷᱤᱠ ᱜᱮᱭᱟ, ᱛᱚᱵᱮ ᱮᱴᱟᱜ ᱠᱷᱚᱱ ᱜᱮ ᱥᱤᱞᱮᱠᱥᱚᱱ ᱦᱩᱭᱟᱹᱧᱟ᱾ ᱴᱷᱤᱠ ᱜᱮᱭᱟ᱾ ᱢᱟ ᱛᱚᱵᱮ᱾ ᱢᱟ, ᱢᱟ, ᱥᱤᱞᱮᱠᱥᱚᱱ ᱠᱟᱜ ᱢᱮ᱾ ᱢᱟᱱᱟ, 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 ᱵᱷᱟᱹᱜᱤᱧ ᱢᱟᱱᱟ ᱠᱮᱫᱮᱭᱟ, ᱟᱨ ᱵᱟᱠᱷᱟᱱ ᱱᱮ ᱛᱮᱜᱮ ᱤᱧ ᱤᱫᱤ ᱠᱤᱧᱟᱹ ᱮᱱᱟ ᱴᱷᱮᱞᱟᱣ ᱠᱟᱹᱢᱤ ᱨᱮ᱾ ᱮᱱᱟ ᱚᱠᱟᱨᱮ ᱚᱱᱟ ᱫᱚ ᱯᱟᱱᱛᱮ ᱧᱟᱢ ᱟᱛᱮᱢ ᱴᱷᱮᱞᱟᱣᱟ?